ᱜᱚᱢᱠᱮ, ᱟᱵᱮᱱᱟᱜ ᱩᱯᱨᱩᱢ ᱞᱟᱹᱭ ᱵᱮᱱ ᱟᱨ ᱱᱚᱣᱟ ᱞᱩᱜᱩ ᱵᱩᱨᱩ ᱨᱮ ᱦᱮᱡ ᱠᱟᱛᱮ ᱪᱮᱫ ᱞᱮᱠᱟ ᱵᱮᱱ ᱵᱩᱡᱷᱟᱹᱣ ᱮᱫᱟ? ᱟᱹᱞᱤᱧᱟᱜ ᱩᱯᱨᱩᱢ ᱫᱚ ᱞᱟᱠᱷᱟᱞᱟᱞ ᱴᱩᱰᱩ ᱦᱩᱭᱩᱜ ᱠᱟᱱ ᱛᱟᱹᱞᱤᱧᱟ ᱟᱨ ᱫᱷᱟᱱᱵᱟᱫᱽ ᱡᱮᱞᱟ ᱠᱷᱚᱱ ᱞᱤᱧ ᱥᱮᱴᱮᱨ ᱟᱠᱟᱱᱟ᱾ ᱟᱪᱪᱷᱟ᱾ ᱱᱚᱰᱮ ᱞᱩᱜᱩ ᱵᱩᱨᱩ ᱦᱚᱞᱟ ᱛᱚᱵᱤᱭᱚᱛ ᱠᱷᱟᱨᱟᱯ ᱛᱟᱦᱮᱸ ᱠᱟᱱ ᱛᱟᱹᱞᱤᱧᱟ ᱧᱤᱫᱟᱹ ᱥᱮᱫ᱾ ᱟᱪᱪᱷᱟ᱾ ᱴᱷᱤᱠ᱾ ᱩᱞᱴᱤ ᱵᱟᱲᱟ ᱞᱮᱫᱟᱞᱤᱧ, ᱫᱟᱠᱟ ᱠᱚᱦᱚᱸ ᱵᱟᱹᱞᱤᱧ ᱡᱚᱢ ᱞᱮᱫᱟ ᱧᱤᱫᱟᱹ᱾ ᱞᱮᱠᱤᱱ ᱱᱚᱰᱮ ᱫᱷᱟᱹᱵᱤᱡ ᱞᱤᱧ ᱥᱮᱴᱮᱨ ᱮᱱᱟ ᱥᱮ, ᱦᱮᱸ᱾ ᱞᱩᱜᱩ ᱵᱟᱵᱟ ᱥᱚᱠᱛᱤ ᱞᱤᱧ ᱧᱟᱢ ᱠᱮᱫᱟ᱾ ᱵᱤᱱᱟᱹ ᱨᱮᱸᱜᱮᱡ ᱛᱮᱜᱮ, ᱨᱮᱸᱜᱮᱡ ᱠᱟᱜ ᱞᱤᱧ ᱛᱟᱦᱮᱱᱟ, ᱨᱮᱸᱜᱮᱡ ᱦᱚᱸ ᱫᱟᱹᱲ ᱠᱮᱫ ᱛᱟᱹᱞᱤᱧᱟ᱾ ᱟᱨ ᱞᱩᱜᱩ ᱵᱟᱵᱟ ᱟᱥᱤᱥ ᱛᱮ ᱱᱚᱰᱮ ᱫᱷᱟᱹᱵᱤᱡ ᱟᱥᱤᱥ ᱤᱧ ᱮᱢ ᱫᱟᱲᱮᱭᱟᱫᱟ, ᱯᱨᱟᱨᱛᱷᱚᱱᱟ ᱫᱟᱲᱮᱭᱟᱫᱟᱹᱧ᱾ ᱟᱹᱰᱤ ᱫᱟᱲᱮ ᱦᱮᱱᱟᱜ ᱛᱟᱵᱚᱱᱟ᱾ ᱟᱪᱪᱷᱟ, ᱱᱚᱰᱮ ᱦᱮᱡ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱟᱹᱰᱤ ᱥᱩᱠᱩᱱ, ᱟᱹᱰᱤ ᱥᱟᱱᱛᱤ᱾ ᱟᱨ ᱜᱚᱜᱚ ᱛᱟᱠᱚ ᱦᱮᱱᱟᱜ ᱠᱚᱣᱟ, ᱩᱱᱠᱩ ᱯᱩᱡᱟᱹ ᱠᱟᱛᱮ ᱩᱱᱠᱩ ᱦᱚᱸᱠᱚ ᱦᱟᱱᱠᱟᱴᱟᱜ ᱛᱟᱠᱚ ᱩᱰᱩᱠᱚᱜᱼᱟ᱾ ᱟᱪᱪᱷᱟ᱾ ᱦᱮᱸ ᱥᱮ? ᱦᱮᱸ᱾ ᱟᱹᱰᱤ ᱜᱮ ᱡᱤᱭᱟᱹᱲ ᱛᱟᱵᱚᱱᱟ᱾ ᱦᱮᱸ᱾ ᱞᱩᱜᱩ ᱵᱟᱵᱟ ᱫᱚ ᱮᱠᱫᱚᱢ ᱟᱛᱢᱟ ᱥᱟᱱᱛᱤᱧ ᱵᱩᱡᱽ ᱠᱮᱫᱟ ᱱᱤᱭᱟᱹ ᱫᱚ᱾ ᱟᱪᱪᱷᱟ, ᱫᱤᱥᱚᱢ ᱦᱚᱲ ᱞᱟᱹᱜᱤᱫ ᱪᱮᱫ ᱮᱢ ᱢᱮᱱ ᱠᱮᱭᱟ? ᱫᱤᱥᱚᱢ ᱦᱚᱲ ᱞᱟᱹᱜᱤᱫ ᱱᱤᱭᱟᱹ ᱜᱮ ᱠᱟᱛᱷᱟᱧ ᱢᱮᱱᱟ ᱠᱤ ᱟᱵᱚᱣᱟᱜ ᱡᱮ ᱞᱩᱜᱩ ᱵᱩᱨᱩ, ᱟᱵᱚᱨᱮᱱ ᱦᱟᱯᱲᱟᱢ ᱠᱚ ᱡᱮ ᱠᱚ ᱪᱟᱞᱟᱣ ᱟᱹᱜᱩ ᱟᱠᱟᱫ ᱛᱟᱵᱚᱱᱟ ᱟᱨ ᱫᱮᱵᱤ ᱫᱮᱵᱛᱟ ᱠᱚ ᱢᱟᱱᱟᱣ ᱟᱹᱜᱩ ᱟᱠᱟᱫ ᱠᱚ ᱠᱟᱱᱟ, ᱩᱱᱠᱩ ᱫᱚ ᱵᱟᱵᱚᱱ ᱦᱤᱲᱤᱧ ᱠᱚ ᱛᱟᱵᱚᱱᱟ᱾ ᱟᱵᱚᱨᱮᱱ ᱵᱚᱸᱜᱟ ᱵᱩᱨᱩ, ᱟᱵᱚᱨᱮᱱ ᱦᱚᱲ ᱟᱵᱚ ᱞᱟᱹᱜᱤᱫ ᱠᱟᱱᱟ ᱠᱚ᱾ ᱟᱨ ᱟᱵᱚᱣᱟᱜ ᱫᱩᱠ ᱫᱚᱨᱚᱫ ᱟᱵᱚᱨᱮᱱ ᱵᱚᱸᱜᱟ ᱵᱩᱨᱩ ᱠᱚ ᱵᱩᱡᱽ ᱫᱟᱲᱮᱭᱟᱜᱼᱟ᱾